ᱯᱟᱹᱪᱷᱞᱟᱹ ᱥᱮᱫ ᱠᱷᱚᱱ ᱩᱰᱩᱠᱚᱜ ᱠᱷᱟᱱ ᱟᱨ ᱪᱤᱠᱟ, ᱦᱟᱲᱟᱢ ᱦᱚᱸᱧ ᱦᱟᱲᱟᱢ ᱪᱟᱵᱟᱭᱮᱱᱟ᱾ ᱞᱟᱡ ᱢᱟ ᱡᱩᱨᱩ ᱡᱩᱨᱩ ᱛᱩᱞᱟᱭ ᱱᱟᱜ ᱛᱟᱵᱚ ᱠᱩᱨᱩ ᱠᱩᱨᱩ, ᱟᱫᱚ ᱦᱟᱸᱜ ᱞᱤᱧ ᱛᱩᱞ ᱠᱷᱟᱹᱲᱟ ᱵᱟᱱᱟ ᱦᱚᱲ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ ᱜᱮ ᱜᱩᱱᱟᱨᱟᱢ᱾ ᱱᱚᱜᱼᱚᱭ ᱱᱟᱦᱟᱜ ᱡᱚᱛᱚ ᱯᱟᱹᱪᱷᱞᱟᱹ ᱥᱮᱫ ᱨᱮᱵᱚᱱ ᱧᱮᱞᱮᱜᱼᱟ, ᱱᱚᱜᱼᱚ ᱱᱚᱝᱠᱟ᱾ ᱠᱷᱟᱹᱞᱤ ᱱᱤᱱᱟᱹ ᱞᱟᱹᱜᱤᱫ ᱞᱤᱧ ᱦᱚᱨᱚᱵᱚᱨᱚᱜ ᱠᱟᱱᱟ᱾ ᱟᱪᱪᱷᱟ, ᱩᱰᱤᱡ ᱵᱟᱹᱫᱽ ᱠᱷᱟᱹᱞᱤ 12 ᱞᱤᱧ ᱵᱟᱡᱟᱣ ᱪᱟᱵᱟᱭᱮᱱᱟ᱾ ᱟᱨ ᱱᱩᱠᱩ ᱜᱟᱹᱰᱤ ᱵᱟᱞᱟ ᱦᱚᱸ ᱛᱟᱵᱚ ᱪᱮᱫ ᱮᱢ ᱢᱮᱛᱟ ᱠᱚᱣᱟ, ᱮᱠᱫᱚᱢ ᱟᱹᱜᱩ ᱦᱚᱸ ᱵᱟᱠᱚ ᱟᱹᱜᱩᱭᱮᱫᱼᱟ᱾ ᱦᱚᱞᱟ ᱦᱚᱸ ᱱᱚᱛᱮ ᱱᱟᱥᱮ ᱱᱟᱥᱮ ᱫᱟᱜ ᱵᱟᱲᱟ ᱧᱚᱜ ᱠᱮᱜᱼᱟ᱾ ᱦᱚᱞᱟ ᱫᱚ ᱪᱮᱫ ᱵᱟᱨ ᱛᱟᱦᱮᱸ ᱠᱟᱱ ᱛᱟᱦᱮᱸᱫ? ᱥᱳᱢᱵᱟᱨ᱾ ᱥᱳᱢᱵᱟᱨ ᱦᱤᱞᱳᱜ ᱛᱟᱵᱚ ᱱᱚᱛᱮ ᱫᱟᱜ ᱵᱟᱲᱟ ᱧᱚᱜ ᱠᱮᱜᱼᱟ, ᱤᱧ ᱢᱮᱱᱟ, ᱟᱨ ᱱᱤᱛᱚᱜ ᱫᱚ ᱞᱚᱦᱚᱫ ᱩᱛᱟᱹᱨᱚᱜᱼᱟ ᱱᱟᱦᱟᱜ ᱟᱨ ᱚᱢᱚᱱᱚᱜ ᱛᱚ ᱢᱟᱲᱟᱝ ᱡᱮᱠᱷᱟ ᱞᱮᱠᱟ᱾ ᱢᱟᱲᱟᱝ ᱦᱚᱸ ᱛᱟᱵᱚ ᱱᱚᱝᱠᱟ ᱜᱮ ᱫᱟᱜ ᱵᱟᱲᱟ ᱧᱚᱜ ᱠᱮᱜᱼᱟ ᱱᱟᱥᱮ ᱱᱟᱥᱮ, ᱚᱠᱟ ᱠᱚᱪᱚ ᱚᱠᱚᱭ ᱵᱷᱤᱸᱫᱟᱹᱲ ᱠᱮᱜᱼᱟ, ᱚᱱᱟ ᱢᱟᱲᱟᱝ ᱵᱷᱤᱰᱤᱭᱳ ᱠᱚᱨᱮᱧ ᱞᱟᱹᱭ ᱵᱟᱲᱟ ᱧᱚᱜ ᱟᱠᱟᱫ ᱯᱮᱭᱟ ᱛᱟᱵᱚ᱾ ᱮᱱᱠᱷᱟᱱ ᱫᱚ ᱟᱨ ᱪᱮᱫ ᱮᱢ ᱪᱤᱠᱟᱹᱭᱟ ᱵᱷᱟᱹᱭ, ᱩᱯᱚᱨ ᱵᱟᱞᱟ ᱥᱚᱵ ᱢᱟᱞᱩᱢ ᱦᱮ᱾ ᱟᱨ ᱩᱱᱤ ᱜᱮ ᱵᱟᱰᱟᱭ ᱛᱟᱵᱚ ᱪᱮᱛᱟᱱᱤᱡ ᱜᱮ ᱱᱟᱦᱟᱜ, ᱡᱟᱦᱟᱸ ᱩᱱᱤ ᱚᱸᱰᱮ, ᱩᱱᱤ ᱧᱮᱞᱚᱜ ᱠᱟᱱᱟ ᱩᱱᱤ᱾ ᱛᱮᱦᱮᱧ ᱫᱚ ᱛᱟᱵᱚ ᱱᱚᱜᱼᱚ ᱱᱚᱝᱠᱟ ᱥᱤᱛᱩᱝ ᱧᱚᱜ ᱟᱠᱟᱫᱼᱟᱭ ᱱᱟᱥᱮ ᱱᱟᱥᱮ, ᱟᱨ ᱚᱱᱛᱮ ᱠᱷᱚᱱᱟᱜ ᱛᱟᱵᱚ ᱜᱟᱹᱰᱤ ᱱᱟᱦᱟᱜ ᱦᱤᱡᱩᱜ ᱠᱟᱱᱟ, ᱟᱨ ᱯᱟᱞᱮ ᱱᱟᱦᱟᱜ ᱠᱚ ᱫᱟᱞ ᱟᱹᱞᱤᱧ ᱜᱮᱭᱟ ᱱᱟᱦᱟᱜ᱾ ᱨᱤᱥ ᱛᱚᱨᱟ ᱫᱚ ᱯᱷᱮᱴᱚᱨ ᱯᱷᱮᱴᱚᱨ ᱦᱤᱡᱩᱜ ᱠᱟᱱ ᱜᱮᱭᱟ ᱱᱟᱦᱟᱜ᱾ ᱟᱨ ᱛᱤᱱ ᱨᱮᱞᱤᱧ ᱫᱟᱞ, ᱛᱤᱱ ᱨᱮ ᱱᱟᱦᱟᱜ ᱠᱚ ᱫᱟᱞ ᱟᱹᱞᱤᱧ ᱠᱟᱱᱟ, ᱟᱨ ᱱᱚᱣᱟ ᱱᱟᱦᱟᱜ ᱞᱤᱧ ᱤᱫᱤᱭᱟ, ᱮᱠᱫᱚᱢ ᱟᱹᱭᱩᱵ ᱪᱟᱵᱟᱜᱼᱟ ᱱᱟᱦᱟᱜ ᱞᱤᱧ᱾ ᱟᱨ ᱦᱚᱞᱟ ᱢᱟᱦᱫᱮᱨ ᱠᱷᱚᱱᱟᱜ ᱠᱚ ᱢᱮᱱᱟ, "ᱫᱟᱞ ᱟᱢᱟᱞᱮ, ᱫᱟᱞ ᱟᱢᱟᱞᱮ", ᱟᱨ ᱟᱹᱭᱩᱵ ᱵᱮᱲᱟ ᱫᱟᱞ ᱛᱟᱵᱚ, ᱱᱚᱰᱮ ᱠᱷᱚᱱᱟᱜ ᱥᱟᱺᱜᱤᱧ ᱜᱮᱭᱟ ᱟᱵᱚ ᱚᱲᱟᱜ ᱢᱟ, ᱟᱵᱚ ᱚᱲᱟᱜ ᱢᱟ ᱱᱟᱦᱟᱜ ᱦᱟᱱᱛᱮ᱾ ᱟᱨ ᱱᱤᱛᱚᱜ ᱱᱟᱦᱟᱜ ᱡᱟᱦᱟᱸ ᱵᱚ ᱢᱮᱛᱟᱜ ᱠᱟᱱᱟ, ᱚᱱᱟ ᱫᱚ ᱱᱟᱦᱟᱜ ᱵᱷᱩᱞᱵᱟᱥᱟ ᱠᱷᱟᱹᱨᱟᱹᱭ ᱴᱚᱞᱟ ᱢᱮᱱᱛᱮ ᱠᱚ ᱢᱮᱛᱟᱜ ᱠᱟᱱᱟ᱾ ᱟᱨ ᱱᱚᱰᱮ ᱜᱮ ᱱᱟᱦᱟᱜ, ᱱᱚᱛᱮ ᱨᱮᱜᱮ ᱛᱟᱞᱮ ᱟᱞᱮᱭᱟᱜ ᱵᱟᱹᱫᱽ ᱢᱟ᱾ ᱟᱨ ᱢᱟᱱᱮ ᱟᱹᱭᱩᱵ ᱵᱮᱲᱟ ᱫᱟᱞ ᱵᱷᱟᱹᱭ ᱦᱟᱱᱛᱮ ᱤᱫᱤ ᱦᱩᱭᱩᱜᱼᱟ, ᱧᱤᱫᱟᱹ ᱤᱫᱤ ᱦᱩᱭᱩᱜ ᱠᱷᱟᱱ, ᱤᱧ ᱢᱮᱱᱮᱫ ᱟᱹᱧ ᱥᱟᱞᱟ ᱰᱟᱹᱱ ᱠᱚᱠᱚ ᱡᱚᱢ ᱟᱠᱟᱫ ᱠᱷᱟᱱ, ᱟᱫᱚ ᱚᱱᱟ ᱪᱤᱠᱟᱹᱧ ᱢᱮᱱᱮᱫᱼᱟ, ᱤᱧ ᱟᱬᱜᱟᱛ ᱨᱮᱜᱮ ᱫᱟᱞᱟᱹᱧ ᱯᱮ᱾ ᱟᱨ ᱛᱮᱦᱮᱧ ᱫᱚ ᱱᱟᱦᱟᱜ ᱯᱟᱞᱮ ᱠᱚ ᱟᱹᱜᱩᱣᱟᱹᱧ ᱠᱟᱱ ᱜᱮᱭᱟ᱾ ᱟᱨ ᱱᱟᱦᱟᱜ ᱱᱚᱜᱼᱚᱭ ᱯᱟᱨᱟ ᱥᱮᱴᱮᱨ ᱦᱩᱭᱩᱜ ᱠᱟᱱᱟ ᱛᱟᱵᱚ, ᱱᱚᱜᱼᱚ ᱱᱚᱝᱠᱟ᱾ ᱚᱱᱮ ᱛᱚᱨᱟ ᱱᱟᱥᱮ ᱱᱟᱥᱮ ᱧᱮᱞᱚᱜ ᱠᱟᱱᱟ ᱥᱮ ᱵᱟᱭ ᱧᱮᱞᱚᱜ ᱠᱟᱱᱟ? ᱚᱱᱮ ᱛᱚᱨᱟ ᱟᱹᱜᱩᱭᱮᱫᱼᱟ ᱠᱚ ᱛᱟᱵᱚ᱾ ᱟᱨ ᱱᱚᱰᱮ ᱱᱟᱦᱟᱜ ᱠᱚ ᱵᱟᱹᱭᱥᱟᱹᱣᱟ ᱱᱟᱦᱟᱜ, ᱵᱟᱹᱭᱥᱟᱹᱣ ᱞᱮᱠᱷᱟᱱ ᱠᱚ ᱟᱫᱚ ᱫᱟᱞᱟ᱾ ᱱᱚᱜᱼᱚ ᱱᱚᱝᱠᱟ ᱦᱚᱭ ᱯᱩᱨᱟᱹ ᱯᱟᱹᱨᱩ ᱯᱟᱹᱴᱩᱭᱮᱱᱟ ᱛᱟᱵᱚ᱾ ᱱᱚᱛᱮ ᱠᱷᱚᱱᱟᱜ ᱫᱚᱯᱚᱴᱚ ᱦᱚᱭ ᱠᱮᱜᱼᱟ ᱪᱮ, ᱮᱠᱫᱚᱢ ᱩᱱᱠᱩ ᱫᱟᱫᱟᱞ ᱠᱚᱦᱚᱸ ᱠᱚ ᱯᱟᱹᱨᱩ ᱯᱟᱹᱴᱩᱭᱮᱱᱟ, ᱤᱧ ᱦᱚᱸᱧ ᱯᱟᱹᱨᱩ ᱯᱟᱹᱴᱩᱭᱮᱱᱟ, ᱵᱟᱹᱦᱩ ᱦᱚᱸᱭ ᱯᱟᱹᱨᱩ ᱯᱟᱹᱴᱩᱭᱮᱱᱟ᱾ ᱟᱨ ᱚᱱᱟ 2024 ᱨᱮᱫᱚ ᱱᱟᱦᱟᱜ ᱛᱟᱵᱚ ᱢᱩᱪᱟᱹᱫ ᱤᱨᱚᱜ ᱠᱚ, ᱫᱟᱞ ᱠᱚ, ᱫᱟᱞ ᱢᱟ ᱴᱨᱟᱠᱴᱚᱨ ᱠᱚ ᱫᱟᱞ ᱠᱮᱜᱼᱟ, ᱱᱚᱝᱠᱟ ᱱᱟᱦᱟᱜ ᱛᱟᱵᱚ ᱪᱟᱵᱟᱭᱮᱱᱟ᱾ ᱱᱤᱛᱚᱜ ᱫᱚ ᱱᱟᱦᱟᱜ ᱞᱤᱧ ᱛᱚᱞᱟ ᱱᱚᱣᱟ ᱠᱚ ᱟᱨ ᱞᱤᱧ ᱤᱫᱤᱭᱟ ᱱᱟᱦᱟᱜ ᱚᱲᱟᱜ᱾ ᱟᱨ ᱫᱟᱞ ᱦᱩᱭᱟᱫ ᱞᱤᱧᱟ ᱠᱚ᱾ ᱟᱨ ᱱᱚᱜᱼᱚ ᱱᱚᱝᱠᱟ ᱱᱟᱦᱟᱜ ᱱᱚᱣᱟ ᱡᱩᱨᱤ ᱫᱚ ᱱᱚᱰᱮ ᱞᱤᱧ ᱞᱟᱛᱟᱨ ᱞᱤᱧ ᱫᱚᱦᱚ ᱞᱮᱫ ᱛᱟᱦᱮᱸᱫ᱾ ᱟᱨ ᱱᱚᱣᱟ ᱠᱚ ᱥᱟᱢᱴᱟᱣ ᱟᱹᱞᱤᱧ ᱱᱤᱛᱚᱜ ᱫᱚ ᱱᱟᱦᱟᱜ ᱚᱠᱟ ᱢᱟᱲᱟᱝ? ᱱᱚᱝᱠᱟ ᱛᱮ᱾ ᱱᱚᱣᱟ ᱠᱚ ᱪᱮᱨᱦᱟ ᱫᱷᱟᱨᱟᱢ ᱞᱟᱹᱴᱩᱢ ᱠᱟᱜ ᱠᱷᱟᱱ ᱫᱚ ᱫᱚᱦᱚ ᱠᱚ ᱡᱚᱦᱚᱜ ᱥᱩᱵᱤᱫᱷᱟ ᱫᱷᱟᱨᱟ᱾ ᱮᱱᱠᱷᱟᱱ ᱦᱟᱸᱜ ᱞᱟᱹᱴᱩᱢ ᱦᱩᱭ ᱜᱚᱫ ᱠᱮᱜᱼᱟ ᱱᱟᱜ ᱞᱤᱧ᱾ ᱱᱚᱣᱟ ᱠᱚᱫᱚ ᱯᱩᱨᱟᱹ ᱚᱲᱟᱜ ᱤᱫᱤ ᱦᱩᱭᱩᱜᱼᱟ᱾ ᱦᱮᱸ᱾ ᱜᱟᱛᱟᱣ ᱦᱩᱲᱩ ᱵᱟᱹᱛᱩᱞ ᱫᱟᱲᱮᱭᱟᱜ ᱟᱹᱧ ᱥᱮ ᱵᱟᱝᱟ? ᱮ ᱢᱟ, ᱵᱟᱹᱧ ᱨᱟᱲᱟ ᱞᱮᱫ ᱛᱤᱧ ᱢᱟ᱾ ᱚᱠᱟ ᱥᱮᱫ? ᱪᱮᱫ? ᱛᱤᱨᱮ? ᱵᱟᱭ ᱨᱟᱲᱟᱜ ᱠᱟᱱᱟ᱾ ᱚᱱᱟ ᱴᱤᱭᱩ ᱵᱟᱭ ᱨᱟᱲᱟᱜ ᱠᱟᱱᱟ᱾ ᱚᱱᱟ ᱦᱚᱸ ᱠᱷᱟᱹᱞᱤ ᱛᱩᱞ ᱢᱟᱲᱟᱝ ᱜᱚᱫ ᱠᱮᱫ ᱤᱧ᱾ ᱦᱮᱸ, ᱵᱟᱹᱧ ᱴᱷᱤᱠᱟᱹ ᱞᱮᱫ᱾ ᱟᱪᱪᱷᱟ, ᱟᱢᱟᱜ ᱵᱟᱭ ᱜᱟᱱᱚᱜᱼᱟ ᱤᱭᱟᱹ ᱢᱟ, ᱵᱟᱝ? ᱛᱚᱞ ᱢᱟ ᱵᱟᱹᱪᱩᱜ᱾ ᱮᱱᱠᱷᱟᱱ ᱢᱟ ᱴᱷᱤᱠ ᱤᱭᱟᱹ᱾ ᱵᱟᱨᱭᱟ ᱥᱟᱨᱮᱡᱚᱜ ᱠᱟᱱᱟ᱾ 10ᱴᱤ ᱵᱚᱨᱟᱢ ᱞᱟᱹᱭᱮᱫ ᱫᱚ ᱵᱟᱹᱧ ᱞᱮᱠᱷᱟ ᱟᱠᱟᱫᱼᱟ᱾ ᱟᱨ ᱱᱚᱜᱼᱚᱭ ᱛᱟᱵᱚᱱ ᱱᱚᱛᱮ ᱨᱮ ᱵᱤᱴᱤ ᱫᱩᱲᱩᱵ ᱟᱠᱟᱱᱟᱭ, ᱦᱩᱲᱩ ᱵᱚᱥᱛᱟ ᱪᱮᱛᱟᱱ ᱨᱮ᱾ ᱱᱤᱱᱟᱹᱜ ᱛᱟᱵᱚ ᱦᱩᱭ ᱞᱮᱱ ᱛᱟᱦᱮᱸᱫ᱾ ᱱᱚᱜᱼᱚᱭ, ᱟᱨ ᱛᱤᱱᱟᱹᱜ ᱴᱤ ᱵᱚᱨᱟ? 10ᱴᱤ ᱥᱮ? 10ᱴᱤ ᱵᱚᱨᱟ᱾ 10ᱴᱤ ᱵᱚᱨᱟ ᱛᱟᱵᱚ ᱦᱩᱭ ᱞᱮᱱᱟ ᱛᱟᱦᱮᱸᱫ᱾ ᱢᱟᱱᱮ, ᱵᱟᱨᱭᱟ ᱵᱟᱹᱫᱽ ᱨᱮᱭᱟᱜ ᱜᱮ ᱫᱟᱞ ᱞᱮᱱᱟ ᱪᱮ, ᱮᱱᱠᱷᱟᱱ ᱫᱚ ᱱᱤᱱᱟᱹᱜ ᱜᱮ ᱛᱟᱵᱚ ᱦᱩᱭ ᱞᱮᱱᱟ᱾ ᱟᱹᱜᱩᱭ ᱢᱮ ᱫᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱡᱚᱛᱚ ᱞᱤᱧ ᱟᱹᱜᱩ ᱪᱟᱵᱟ ᱠᱮᱜᱼᱟ᱾ ᱚᱱᱛᱮ ᱨᱮ ᱵᱟᱹᱦᱩ ᱛᱟᱵᱚ ᱞᱟᱡ ᱢᱟ ᱡᱩᱨᱩ ᱡᱩᱨᱩ ᱛᱩᱞᱟᱭ ᱱᱟᱦᱟᱜ ᱛᱟᱵᱚ ᱠᱩᱨᱩ ᱠᱩᱨᱩ, ᱟᱫᱚ ᱱᱟᱦᱟᱜ ᱞᱤᱧ ᱛᱩᱞ ᱠᱷᱟᱹᱲᱟ ᱵᱟᱱᱟ ᱦᱚᱲ ᱱᱟᱦᱟᱜ᱾ ᱟᱨ ᱚᱲᱟᱜ ᱵᱷᱤᱛᱤᱨ ᱨᱮ ᱛᱟᱵᱚ ᱵᱟᱫ ᱵᱟᱹᱠᱤ ᱜᱟᱱ ᱫᱚᱞᱤᱧ ᱫᱚᱦᱚ ᱟᱠᱟᱜᱼᱟ᱾ ᱧᱮᱞᱮᱯᱮ ᱛᱟᱵᱚ ᱪᱮᱫ ᱞᱮᱠᱟ ᱠᱩᱨᱩ ᱠᱩᱨᱩᱭ ᱛᱩᱞ ᱟᱠᱟᱜᱼᱟ᱾ ᱛᱩᱞ ᱜᱚᱲᱚᱧ ᱢᱮ, ᱵᱟᱠᱷᱟᱱᱤᱧ ᱵᱩᱲᱦᱤ ᱪᱟᱵᱟᱜᱼᱟ᱾ ᱟᱢ ᱫᱚ ᱠᱚᱲᱟ ᱜᱮᱢ ᱛᱟᱦᱮᱱᱟ, ᱤᱧ ᱫᱚ ᱵᱩᱲᱦᱤ ᱪᱟᱵᱟ ᱦᱚᱪᱚᱧ ᱢᱮ ᱛᱩᱞ ᱛᱩᱞ᱾ ᱫᱮ, ᱚᱠᱟᱨᱤᱧ ᱥᱟᱵᱮᱜᱼᱟ? ᱚᱠᱟ ᱨᱮᱪᱚᱢ ᱥᱟᱵ᱾ ᱟᱨ ᱱᱚᱜᱼᱚ ᱱᱚᱝᱠᱟ ᱱᱟᱦᱟᱜ ᱞᱤᱧ ᱟᱹᱜᱩ ᱪᱟᱵᱟ ᱠᱮᱜᱼᱟ ᱛᱟᱵᱚ᱾ ᱟᱨ ᱱᱮᱥᱚᱜᱟᱜ ᱱᱚᱣᱟ 2024 ᱨᱮᱫᱚ ᱱᱟᱦᱟᱜ ᱡᱚᱛᱚ ᱯᱷᱟᱭᱱᱮᱞ ᱪᱟᱵᱟ ᱩᱛᱟᱹᱨ ᱮᱱᱟ᱾ ᱟᱨ ᱞᱚᱠᱟ ᱞᱚᱠᱟ ᱛᱮᱞᱤᱧ ᱠᱷᱟᱹᱲᱟ᱾ ᱟᱢᱟᱜ ᱤᱧ ᱵᱟᱢ ᱞᱟᱹᱭᱟᱹᱧ ᱠᱟᱱᱟ ᱟᱲᱟᱜ᱾ ᱟᱢ ᱴᱷᱤᱠᱟᱹᱭᱮᱫᱼᱟ ᱞᱮ᱾ ᱟᱨ ᱢᱤᱫᱴᱟᱝ ᱮ ᱥᱟᱨᱮᱡ ᱟᱠᱟᱫ ᱛᱟᱵᱚᱱᱟ ᱚᱱᱠᱟ ᱵᱟᱹᱦᱩ, ᱠᱷᱟᱹᱞᱤ ᱪᱮᱫ ᱮᱢ ᱢᱮᱱᱟ, ᱰᱟᱸᱰᱟ ᱠᱚ ᱪᱟᱵᱟᱧ ᱠᱟᱱᱟ᱾ ᱢᱟ ᱫᱟᱲᱮ ᱠᱚᱲᱟ ᱫᱚ᱾ ᱟᱨᱟᱢ ᱛᱮ᱾ ᱦᱚᱞᱟᱱᱟᱜ ᱵᱷᱤᱰᱤᱭᱳ ᱨᱮ ᱪᱮᱫ ᱞᱮᱠᱟ ᱵᱤᱴᱤ ᱞᱟᱹᱭᱮᱫ ᱛᱟᱦᱮᱸᱫ, ᱟᱢ ᱫᱚ ᱚᱱᱟ ᱦᱟᱲᱟᱢ ᱥᱟᱭᱠᱮᱞ ᱜᱮ ᱫᱮᱡᱚᱜ ᱢᱮ᱾ ᱳᱭ ᱯᱷᱩᱨᱟ ᱯᱷᱩᱨ ᱠᱚᱫᱚ᱾ ᱚᱱᱟ ᱵᱟᱹᱨᱩ ᱡᱚᱢ ᱠᱟᱛᱮ ᱫᱚ ᱦᱩᱱᱟᱹᱧ ᱯᱷᱩᱨᱟ ᱦᱩᱱᱟᱹᱧ᱾ ᱟᱨ ᱱᱚᱜᱼᱚᱭ ᱱᱤᱱᱟᱹᱜ᱾ ᱱᱚᱜᱼᱚᱭ ᱛᱟᱵᱚᱱ ᱤᱱᱟᱹᱜ ᱜᱮᱭᱟ ᱱᱟᱦᱟᱜ, ᱱᱚᱜᱼᱚᱭ ᱱᱮᱥᱚᱜᱟᱜ ᱫᱚ᱾ ᱦᱳᱭ, ᱱᱮᱥᱚᱜᱟᱜ ᱫᱚ ᱵᱟᱝᱟ, ᱢᱟᱱᱮ ᱱᱚᱣᱟ ᱵᱟᱨᱭᱟ ᱵᱟᱹᱫᱽ ᱨᱮᱭᱟᱜ ᱛᱟᱵᱚ ᱦᱚᱯᱚᱱ ᱦᱚᱯᱚᱱ᱾ ᱟᱹᱰᱤ ᱢᱟᱨᱟᱝ ᱪᱟᱹᱥᱤ ᱫᱚ ᱵᱟᱝ ᱠᱟᱹᱱᱟᱹᱧ ᱛᱟᱵᱚ᱾ ᱟᱨ ᱪᱮᱫ ᱤᱧ ᱞᱟᱹᱭᱟ, ᱛᱮᱦᱮᱧᱟᱜ ᱫᱤᱱ ᱨᱮ ᱪᱮᱫ ᱱᱟᱦᱟᱜ ᱞᱤᱧ ᱠᱟᱹᱢᱤ ᱠᱟᱜᱼᱟ, ᱪᱮᱫ ᱞᱤᱧ ᱪᱤᱠᱟᱹ ᱠᱮᱜᱼᱟ, ᱚᱱᱟ ᱜᱮ ᱱᱟᱦᱟᱜ ᱪᱮᱫ ᱞᱮᱠᱟ ᱵᱩᱡᱷᱟᱹᱣᱟ᱾ ᱟᱨ ᱠᱚᱢᱮᱱᱴ ᱨᱮ ᱚᱱᱟ ᱜᱮᱵᱚ ᱚᱞᱟ᱾ ᱪᱮᱱᱮᱞ ᱠᱚᱨᱮ ᱵᱚ ᱱᱟᱣᱟ ᱜᱮ ᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨᱦᱚᱸ ᱱᱚᱝᱠᱟ ᱜᱮᱵᱚ ᱧᱟᱯᱟᱢᱟ ᱱᱟᱦᱟᱜ ᱫᱚᱥᱟᱨ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱞᱟᱥᱟᱬᱦᱮᱫ ᱜᱮ ᱜᱚᱰ ᱡᱚᱦᱟᱨ᱾